ᱥᱟᱱᱟᱢ ᱠᱚ ᱛᱟᱵᱚ ᱮᱛᱚᱦᱚᱵ ᱨᱮ ᱤᱧᱟᱹᱜ ᱞᱟᱥᱟᱲᱦᱮᱫ ᱜᱚᱰ ᱡᱚᱦᱟᱨ᱾ ᱥᱟᱶᱛᱮ ᱵᱚᱸᱜᱟ ᱵᱩᱨᱩ ᱠᱚᱴᱷᱮᱱ, ᱥᱟᱱᱟᱢ ᱜᱮ ᱟᱵᱚᱨᱮᱱ ᱵᱚᱸᱜᱟ ᱵᱩᱨᱩ ᱠᱚᱴᱷᱮᱱ, ᱢᱟᱨᱟᱝ ᱵᱩᱨᱩ, ᱡᱟᱦᱮᱨ ᱟᱭᱳ ᱥᱟᱶᱛᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚ ᱵᱚᱸᱜᱟ ᱵᱩᱨᱩ ᱴᱷᱮᱱ ᱜᱚᱰ ᱡᱚᱦᱟᱨᱚᱜ ᱠᱟᱹᱱᱟᱹᱧ, ᱡᱮᱢᱚᱱ ᱟᱵᱚ ᱟᱹᱫᱤᱢ ᱡᱟᱹᱛᱤ ᱱᱟᱭ ᱨᱮ ᱱᱟᱯᱟᱭ ᱨᱮᱜᱮᱧ ᱫᱚᱦᱚ ᱠᱟᱵᱚᱱ ᱢᱟ ᱢᱮᱱᱛᱮ ᱟᱹᱠᱤᱱ ᱴᱷᱮᱱ ᱤᱧᱟᱹᱜ ᱜᱚᱰ ᱡᱚᱦᱟᱨ᱾ ᱢᱟ ᱛᱚᱵᱮ ᱛᱮᱦᱮᱧ ᱟᱨ ᱢᱟᱲᱟᱝ ᱤᱧ ᱢᱮᱛᱟᱫ ᱯᱮ ᱛᱟᱦᱮᱱ, ᱤᱧ ᱢᱮᱱᱛᱮ ᱢᱟᱲᱟᱝ ᱨᱤᱧ ᱢᱮᱱ ᱟᱠᱟᱫ ᱛᱟᱵᱚ, ᱱᱚᱣᱟ ᱵᱷᱤᱰᱤᱭᱳ ᱫᱚᱧ ᱟᱹᱜᱩᱭᱮᱫᱼᱟ ᱱᱟᱜ ᱢᱟᱹᱡᱷᱤ, ᱱᱟᱭᱠᱮ, ᱡᱚᱜᱽ ᱢᱟᱹᱡᱷᱤ ᱠᱚ ᱤᱫᱤ ᱠᱟᱛᱮ ᱱᱚᱣᱟ ᱵᱷᱤᱰᱤᱭᱳᱧ ᱟᱹᱜᱩᱭᱮᱫᱼᱟᱹᱧ, ᱚᱱᱟ ᱨᱮᱱᱟᱜ ᱟᱯᱰᱮᱴ ᱤᱧ ᱟᱹᱜᱩᱭᱮᱫᱼᱟ᱾ ᱢᱮᱱᱠᱷᱟᱱ ᱟᱨᱦᱚᱸ ᱢᱮᱱᱛᱮ ᱜᱮ ᱱᱚᱣᱟ ᱫᱚ ᱤᱧᱟᱹᱜ ᱫᱚ ᱱᱤᱡᱚᱥᱥᱚ ᱢᱚᱛᱟᱢᱚᱛ ᱠᱟᱱᱟ ᱵᱚᱭᱦᱟ ᱠᱚ, ᱡᱟᱦᱟᱸᱭ ᱜᱮᱵᱚᱱ ᱧᱮᱞ, ᱡᱮᱢᱚᱱ ᱚᱱᱟ ᱤᱧᱟᱹᱜ ᱱᱤᱡᱚᱥᱥᱚ ᱢᱚᱛᱟᱢᱚᱛ ᱫᱚ ᱡᱮᱢᱚᱱ ᱟᱹᱰᱤ ᱵᱟᱹᱲᱤᱡ ᱛᱮᱫᱚ ᱟᱞᱚᱵᱚᱱ ᱧᱮᱞ ᱢᱟ᱾ ᱪᱮᱠᱟᱛᱮ ᱤᱧ ᱫᱚ ᱤᱧᱟᱹᱜ ᱱᱤᱭᱟᱹ ᱡᱟᱦᱟᱸ ᱛᱤᱱᱟᱹᱜ ᱮᱠᱥᱯᱤᱨᱤᱭᱮᱱᱥ, ᱡᱟᱦᱟᱸ ᱛᱤᱱᱟᱹᱜ ᱤᱧᱟᱹᱜ ᱛᱤᱧ ᱱᱚᱣᱟ ᱦᱩᱰᱤᱧ ᱵᱚᱦᱚᱜ ᱛᱮ, ᱡᱟᱦᱟᱸ ᱛᱤᱱᱟᱹᱜ ᱜᱮ ᱦᱩᱰᱤᱧ ᱦᱟᱛᱟᱝ ᱛᱮ ᱤᱧ ᱡᱟᱦᱟᱸ ᱛᱤᱱᱟᱹᱜ ᱜᱤᱧ ᱟᱹᱵᱷᱤᱵᱮᱠ ᱤᱧ, ᱡᱟᱦᱟᱸ ᱛᱤᱱᱟᱹᱜ ᱜᱤᱧ ᱧᱮᱞ ᱟᱠᱟᱫ ᱤᱧ, ᱡᱟᱦᱟᱸ ᱛᱤᱱᱟᱹᱜ ᱜᱤᱧ ᱩᱭᱦᱟᱹᱨ ᱠᱮᱫ, ᱚᱱᱟ ᱦᱤᱥᱟᱹᱵ ᱛᱤᱧ ᱨᱚᱲ ᱠᱟᱱᱟ᱾ ᱡᱮᱢᱚᱱ ᱚᱱᱟ ᱫᱚ ᱠᱷᱟᱨᱟᱯ ᱡᱤᱱᱤᱥ ᱫᱚ, ᱠᱷᱟᱨᱟᱯ ᱤᱭᱟᱹ ᱠᱚᱫᱚ ᱵᱚᱱ ᱥᱟᱞᱟ ᱩᱰᱩᱠ ᱜᱤᱰᱤ ᱠᱟᱜᱼᱟ, ᱵᱩᱜᱤᱭᱟᱜ ᱜᱮᱵᱚᱱ, ᱢᱟᱱᱮ ᱵᱚᱱ ᱟᱸᱡᱚᱢᱟ, ᱵᱩᱜᱤᱭᱟᱜ ᱜᱮᱵᱚᱱ ᱧᱮᱞᱟ ᱢᱮᱱᱛᱮ ᱟᱯᱮ ᱴᱷᱮᱱ ᱜᱚᱰ ᱡᱚᱦᱟᱨ ᱱᱮᱦᱚᱨ᱾ ᱟᱪᱪᱷᱟ, ᱮᱦᱚᱵ ᱠᱮᱫᱟᱹᱧ ᱛᱟᱵᱚ, ᱢᱟ ᱛᱚᱵᱮ ᱵᱚᱸᱜᱟ ᱵᱩᱨᱩ ᱫᱚ ᱱᱟᱭᱠᱮ ᱴᱷᱮᱱ ᱠᱷᱚᱱᱟᱜ, ᱱᱟᱭᱠᱮ, ᱡᱚᱜᱽ ᱢᱟᱹᱡᱷᱤ ᱟᱨ ᱢᱟᱹᱡᱷᱤ᱾ ᱮᱛᱚᱦᱚᱵ ᱨᱮ ᱱᱤᱛᱚᱜ ᱤᱧ ᱢᱮᱱᱤᱧ ᱮᱦᱚᱵ ᱠᱮᱫ ᱛᱟᱵᱚ ᱱᱟᱭᱠᱮ ᱴᱷᱮᱱ ᱠᱷᱚᱱᱟᱜ᱾ ᱱᱟᱭᱠᱮ ᱢᱤᱫᱴᱤᱡ ᱟᱵᱚ, ᱢᱟᱱᱮ ᱟᱵᱚ ᱥᱚᱢᱟᱡᱽ ᱨᱮ ᱱᱟᱭᱠᱮ ᱢᱤᱫᱴᱤᱡ ᱛᱤᱱᱟᱹᱜ ᱢᱟᱨᱟᱝ ᱯᱚᱡᱤᱥᱚᱱ, ᱱᱟᱭᱠᱮ ᱥᱩᱢᱩᱝ ᱫᱚ ᱵᱟᱝ, ᱱᱟᱭᱠᱮ, ᱢᱟᱹᱡᱷᱤ, ᱡᱚᱜᱽ ᱢᱟᱹᱡᱷᱤ ᱛᱤᱱᱟᱹᱜ ᱢᱟᱨᱟᱝ ᱯᱚᱡᱤᱥᱚᱱ ᱠᱟᱱᱟ ᱛᱟᱵᱚ᱾ ᱱᱤᱛᱚᱜ ᱵᱟᱝᱵᱚᱱ ᱴᱷᱤᱠᱟᱹ ᱫᱟᱲᱮᱭᱟᱜ ᱠᱟᱱᱟ ᱱᱚᱣᱟ ᱠᱷᱟᱹᱛᱤᱨ ᱛᱮ ᱡᱮ ᱟᱵᱚ ᱜᱮ ᱱᱟᱭᱠᱮ, ᱢᱟᱹᱡᱷᱤ, ᱡᱚᱜᱽ ᱢᱟᱹᱡᱷᱤ ᱩᱱᱠᱩ ᱵᱚᱱ ᱞᱮᱵᱮᱫ ᱞᱟᱸᱰᱚ ᱠᱮᱫ ᱠᱚᱣᱟ, ᱞᱮᱵᱮᱫ ᱜᱟᱥᱮ ᱠᱚᱣᱟ᱾ ᱱᱩᱠᱩ, ᱱᱩᱭ ᱪᱤᱞᱤ ᱱᱟᱭᱠᱮᱭᱟ, ᱱᱩᱭ ᱪᱤᱞᱤ ᱢᱟᱹᱡᱷᱤᱭᱟ, ᱱᱩᱭ ᱚᱠᱚᱭ ᱡᱚᱜᱽ ᱢᱟᱹᱡᱷᱤᱭᱟ? ᱱᱚᱜᱼᱚᱭ ᱱᱚᱣᱟ ᱢᱮᱱ ᱛᱟᱵᱚ, ᱱᱚᱜᱼᱚ ᱱᱟ ᱢᱮᱱ ᱛᱟᱵᱚ ᱱᱤᱦᱟᱹᱛᱤ ᱵᱚᱫᱚᱞ ᱞᱟᱹᱠᱛᱤᱭᱟᱱᱟ᱾ ᱱᱤᱱᱟᱹᱜ ᱩᱭᱦᱟᱹᱨ ᱠᱟᱯᱮ ᱛᱟᱵᱚ, ᱟᱹᱛᱩ ᱫᱤᱥᱚᱢ ᱨᱮ ᱱᱟᱭᱠᱮ ᱢᱮᱱᱟᱜ ᱟᱠᱟᱫᱮᱭᱟ, ᱱᱟᱭᱠᱮ ᱫᱚ ᱦᱩᱭᱩᱜ ᱠᱟᱱᱟ ᱟᱵᱚᱭᱤᱡ ᱵᱚᱸᱜᱟ ᱵᱩᱨᱩ᱾ ᱟᱵᱚ ᱫᱚᱵᱚᱱ ᱢᱮᱱᱮᱫᱼᱟ ᱵᱟᱝ ᱪᱷᱟᱹᱛᱤᱠ ᱵᱟᱵᱽᱲᱮ ᱴᱷᱮᱱ ᱡᱚᱦᱟᱨᱚᱜ ᱠᱟᱱᱟ᱾ ᱟᱨᱮ ᱟᱵᱚ ᱪᱷᱟᱹᱛᱤᱠᱟᱜ ᱛᱮᱵᱚᱱ ᱜᱟᱥᱮᱨᱚᱜ ᱠᱟᱱᱟ᱾ ᱟᱨ ᱟᱵᱚᱨᱮᱱ ᱦᱚᱲ, ᱟᱵᱚᱨᱮᱱ ᱡᱟᱦᱟᱸᱭ ᱵᱚᱸᱜᱟ ᱵᱩᱨᱩ ᱴᱷᱮᱱᱮ ᱜᱚᱰ ᱡᱚᱦᱟᱨᱚᱜ ᱠᱟᱱᱟ, ᱟᱵᱚᱣᱟᱜ ᱵᱩᱜᱤ ᱞᱟᱹᱜᱤᱫ, ᱟᱵᱚᱣᱟᱜ ᱵᱷᱟᱹᱞᱟᱹᱭ ᱞᱟᱹᱜᱤᱫ ᱡᱟᱦᱟᱸᱭ ᱱᱮᱦᱚᱨᱚᱜ ᱠᱟᱱᱟᱭ, ᱜᱚᱰ ᱡᱚᱦᱟᱨᱚᱜ ᱠᱟᱱᱟᱭ, ᱩᱱᱤ ᱫᱚ ᱟᱵᱚᱣᱟᱜ ᱫᱚ ᱠᱚᱨᱛᱚᱵᱽᱵᱚ ᱠᱟᱱᱟ, ᱩᱱᱤ ᱫᱚ ᱥᱚᱢᱢᱟᱱ ᱵᱚᱱ ᱮᱢᱟᱭᱟ ᱢᱮᱱᱛᱮ᱾ ᱟᱨ ᱟᱵᱚ ᱦᱚᱸᱵᱚᱱ ᱧᱮᱞ ᱟᱠᱟᱫ, ᱟᱵᱚ ᱫᱚ ᱡᱚᱛᱚ ᱦᱚᱲ ᱜᱮᱵᱚᱱ, ᱟᱵᱚ ᱫᱚ ᱡᱤᱣᱤᱫ ᱵᱚᱸᱜᱟ ᱵᱩᱨᱩ ᱛᱟᱵᱚ᱾ ᱟᱵᱚ ᱫᱚ ᱨᱚᱲ ᱟᱠᱚ ᱵᱚᱸᱜᱟ ᱵᱩᱨᱩ, ᱚᱰᱚᱠᱚᱜᱼᱟ ᱠᱚ ᱵᱚᱸᱜᱟ, ᱟᱵᱚ ᱥᱟᱞᱟᱜ ᱛᱮᱠᱚ ᱮᱱᱮᱡ ᱟᱠᱚ, ᱥᱮᱨᱮᱧ ᱟᱠᱚ ᱛᱟᱦᱮᱱᱟ᱾ ᱱᱤᱱᱟᱹᱜ ᱵᱟᱲᱮ ᱥᱮ ᱩᱭᱦᱟᱹᱨ ᱯᱮ ᱛᱟᱵᱚ, ᱫᱤᱱ ᱛᱟᱦᱮᱸ ᱞᱮᱱᱟ, ᱡᱩᱜᱽ ᱛᱟᱦᱮᱸ ᱞᱮᱱᱟ, ᱟᱸᱡᱚᱢ ᱟᱠᱟᱫ ᱟᱹᱧ, ᱵᱟᱹᱧ ᱧᱮᱞ ᱟᱠᱟᱫᱼᱟ᱾ ᱟᱵᱚᱨᱮᱱ ᱡᱟᱦᱟᱸᱭ ᱜᱮ ᱦᱟᱯᱲᱟᱢ ᱠᱚ, ᱜᱚᱲᱚᱢ ᱦᱟᱲᱟᱢ, ᱜᱚᱲᱚᱢ ᱵᱩᱰᱷᱤ, ᱫᱟᱫᱟ ᱦᱟᱲᱟᱢ, ᱫᱟᱹᱭ ᱵᱩᱰᱷᱤ ᱴᱷᱮᱱ ᱠᱚᱨᱮ ᱠᱷᱚᱱᱟᱜ ᱟᱸᱡᱚᱢ ᱟᱠᱟᱫ ᱟᱹᱧ, ᱡᱮᱢᱚᱱ ᱵᱟᱝ ᱩᱱᱫᱤᱱ ᱫᱚ ᱪᱮᱫ ᱞᱮᱱᱚᱜ, ᱡᱟᱦᱟᱸ ᱪᱮ ᱠᱚ ᱢᱮᱱᱟ, ᱵᱚᱸᱜᱟ ᱵᱩᱨᱩ ᱦᱚᱸ ᱚᱰᱚᱠ ᱠᱟᱛᱮ ᱟᱵᱚᱣᱟᱜ ᱨᱟᱹᱥᱠᱟᱹ ᱨᱮᱠᱚ ᱥᱮᱞᱮᱫᱚᱜ ᱠᱟᱱ ᱛᱟᱦᱮᱸᱫ᱾ ᱮᱱᱮᱡ ᱥᱮᱨᱮᱧ ᱨᱮ ᱵᱚᱸᱜᱟ ᱵᱩᱨᱩ ᱠᱚ ᱥᱮᱞᱮᱫᱚᱜ ᱠᱟᱱ ᱛᱟᱦᱮᱱᱚᱜ᱾ ᱚᱸᱰᱮ ᱠᱷᱚᱱᱟᱜ ᱛᱟᱵᱚ ᱩᱭᱦᱟᱹᱨ ᱯᱮ, ᱢᱟᱱᱮ ᱛᱤᱱᱟᱹᱜ ᱢᱟᱨᱟᱝ ᱟᱵᱚ ᱫᱚ, ᱛᱤᱱᱟᱹᱜ ᱢᱟᱨᱟᱝ ᱡᱟᱹᱛᱤ ᱠᱟᱱᱟ ᱵᱚᱱ᱾ ᱵᱚᱸᱜᱟ ᱵᱩᱨᱩ ᱡᱚᱠᱷᱚᱱ ᱟᱵᱚ ᱥᱟᱞᱟᱜ ᱠᱚ ᱛᱟᱲᱟᱢᱮᱫ ᱛᱟᱦᱮᱱᱟ, ᱵᱚᱸᱜᱟ ᱵᱩᱨᱩ ᱡᱚᱠᱷᱚᱱ ᱟᱵᱚ ᱥᱟᱞᱟᱜ ᱠᱚ ᱮᱱᱮᱡ ᱥᱮᱨᱮᱧ ᱠᱟᱱ ᱛᱟᱦᱮᱱᱚᱜ, ᱢᱟᱱᱮ ᱱᱚᱣᱟ ᱠᱷᱚᱱᱟᱜ ᱟᱨ ᱢᱤᱫᱴᱤᱡ ᱨᱟᱹᱥᱠᱟᱹ ᱨᱮᱱᱟᱜ ᱡᱤᱱᱤᱥ ᱪᱮᱫ ᱠᱟᱱᱟ? ᱵᱟᱝᱠᱷᱟᱱ ᱩᱭᱦᱟᱹᱨ ᱯᱮ, ᱵᱟᱠᱷᱟᱱ ᱯᱟᱞᱮ ᱛᱚ ᱡᱚᱛᱚ ᱟᱹᱛᱩ ᱨᱮᱜᱮ ᱢᱤᱫᱴᱤᱡ ᱠᱟᱹᱦᱱᱤ ᱢᱮᱱᱟᱜ ᱜᱮᱭᱟ᱾ ᱯᱟᱞᱮ ᱛᱚ ᱱᱚᱰᱮᱱᱤᱡ ᱵᱚᱸᱜᱟ ᱵᱩᱨᱩᱭ ᱚᱰᱚᱠ ᱟᱠᱟᱱ, ᱦᱮᱡ ᱞᱮᱱ ᱛᱟᱦᱮᱸᱫ, ᱱᱚᱰᱮ ᱠᱷᱚᱱᱟᱜ ᱨᱟᱹᱥᱠᱟᱹ ᱞᱟᱹᱜᱤᱫ ᱦᱮᱡ ᱞᱮᱱᱟᱭ, ᱱᱟᱰᱮᱱᱤᱡ ᱵᱚᱸᱜᱟ ᱵᱩᱨᱩ ᱠᱚ ᱚᱰᱚᱠ ᱠᱟᱱ ᱛᱟᱦᱮᱸᱫ᱾ ᱥᱮᱫᱟᱭ ᱥᱟᱶᱛᱮ ᱵᱚᱸᱜᱟ ᱵᱩᱨᱩ ᱴᱷᱮᱱ ᱠᱷᱚᱱ ᱨᱤᱱ ᱫᱷᱟᱨ ᱩᱫᱷᱟᱹᱨ ᱵᱚᱱ ᱟᱹᱜᱩᱭᱮᱫ ᱛᱟᱦᱮᱱᱚᱜ᱾ ᱚᱠᱚᱭ ᱵᱟᱯᱞᱟ ᱦᱩᱭᱮᱱ, ᱵᱷᱟᱸᱰᱟᱱ ᱦᱩᱭᱮᱱ, ᱦᱩᱲᱩ ᱪᱟᱣᱞᱮ ᱠᱷᱚᱱᱟᱜ ᱮᱦᱚᱵ ᱠᱟᱛᱮ ᱛᱷᱟᱹᱨᱤ ᱵᱟᱹᱴᱤ ᱫᱷᱟᱹᱵᱤᱡ ᱟᱵᱚ ᱨᱤᱱ ᱵᱚᱱ ᱟᱹᱜᱩᱭᱮᱫ ᱛᱟᱦᱮᱱᱚᱜ᱾ ᱦᱮᱞᱮ, ᱩᱭᱦᱟᱹᱨ ᱯᱮ ᱛᱟᱵᱚ, ᱵᱚᱸᱜᱟ ᱵᱩᱨᱩ ᱚᱠᱚᱭ ᱞᱮᱵᱮᱫ ᱞᱟᱸᱰᱚ ᱟᱠᱟᱫ ᱠᱚᱣᱟ? ᱵᱚᱸᱜᱟ ᱵᱩᱨᱩ ᱞᱟᱹᱜᱤᱫ ᱢᱮᱱ ᱞᱮᱠᱷᱟᱱ ᱤᱧᱟᱹᱜ ᱠᱚᱲᱟᱢ ᱛᱤᱧ, ᱢᱟᱱᱮ, ᱱᱩᱱᱟᱹᱜ ᱫᱟᱭᱟᱧ ᱵᱩᱡᱷᱟᱹᱣᱟ᱾ ᱟᱵᱚ ᱥᱟᱱᱛᱟᱲ ᱠᱟᱛᱮ, ᱤᱧ ᱥᱟᱱᱛᱟᱲ ᱡᱟᱹᱛᱤ ᱞᱟᱹᱜᱤᱫ ᱠᱟᱛᱮ ᱱᱩᱱᱟᱹᱜ ᱜᱚᱨᱵᱚᱧ ᱵᱩᱡᱷᱟᱹᱣᱟ, ᱵᱚᱸᱜᱟ ᱦᱚᱲᱢᱚ ᱨᱩᱢᱩᱧ ᱩᱛᱟᱹᱨᱚᱜᱼᱟ, ᱡᱟᱦᱟᱸ ᱪᱮ, ᱢᱟᱱᱮ, ᱵᱚᱸᱜᱟ ᱵᱩᱨᱩ ᱨᱮᱱᱟᱜ ᱠᱟᱛᱷᱟ ᱛᱮᱫᱚ᱾ ᱩᱭᱦᱟᱹᱨ ᱯᱮ ᱥᱮ ᱛᱟᱵᱚ, ᱮᱱᱠᱷᱟᱱ ᱟᱵᱚ ᱵᱚᱱ ᱠᱷᱟᱨᱟᱯᱟ ᱪᱮ ᱵᱚᱸᱜᱟ ᱵᱩᱨᱩ ᱵᱚᱱ ᱠᱷᱟᱨᱟᱯᱟ? ᱟᱵᱚ ᱜᱮ ᱟᱵᱚᱨᱮᱱ ᱵᱚᱸᱜᱟ ᱵᱩᱨᱩ ᱵᱚᱱ ᱵᱟᱹᱲᱤᱡᱮᱫ ᱠᱚᱣᱟ᱾ ᱤᱱᱟᱹᱜ ᱟᱨ ᱡᱩᱫᱤ ᱦᱳᱭ ᱪᱮ ᱵᱟᱝᱟ, ᱢᱟ ᱛᱟᱵᱚᱱ ᱦᱟᱸᱜ ᱞᱟᱹᱭ ᱯᱮ, ᱠᱚᱢᱮᱱᱴ ᱢᱟᱫᱽᱫᱷᱚᱢ ᱛᱮᱯᱮ ᱞᱟᱹᱭᱟ᱾ ᱥᱮᱫᱟᱭ ᱡᱚᱠᱷᱚᱱ ᱱᱩᱱᱟᱹᱜ ᱢᱟᱨᱟᱝ ᱡᱤᱱᱤᱥ ᱛᱟᱦᱮᱸ, ᱧᱮᱞ ᱯᱮ ᱛᱟᱵᱚ, ᱛᱟᱦᱞᱮ ᱟᱵᱚ ᱦᱚᱲ ᱱᱩᱱᱟᱹᱜ ᱵᱚᱱ ᱵᱚᱫᱢᱟᱥᱟ, ᱱᱩᱱᱟᱹᱜ ᱵᱚᱱ ᱠᱷᱟᱨᱟᱯᱟ᱾ ᱧᱮᱞ ᱯᱮ, ᱟᱵᱚ ᱟᱹᱫᱤᱢ ᱡᱟᱹᱛᱤ ᱱᱩᱱᱟᱹᱜ, ᱢᱟᱱᱮ, ᱟᱵᱚ ᱦᱚᱲᱟᱜ ᱱᱩᱱᱟᱹᱜ ᱵᱟᱹᱲᱤᱡ ᱩᱭᱦᱟᱹᱨ ᱛᱟᱵᱚ᱾ ᱦᱮᱞᱮ, ᱤᱧᱟᱹᱜ ᱱᱚᱣᱟ ᱵᱷᱤᱰᱤᱭᱳ ᱨᱮᱱᱟᱜ ᱵᱮᱱᱟᱣ ᱩᱫᱽᱫᱮᱥᱥᱚ ᱫᱚ ᱡᱮ, ᱢᱟᱱᱮ, ᱟᱵᱚ ᱚᱱᱟ ᱵᱟᱹᱲᱤᱡ ᱩᱭᱦᱟᱹᱨ ᱠᱷᱚᱱᱟᱜ ᱚᱰᱚᱠ ᱠᱟᱛᱮ ᱱᱤᱛᱚᱜ ᱵᱮᱥ ᱩᱭᱦᱟᱹᱨ ᱛᱮᱵᱚᱱ ᱦᱤᱡᱩᱜᱼᱟ, ᱵᱮᱥ ᱵᱚᱱ ᱩᱭᱦᱟᱹᱨᱟ, ᱵᱮᱥ ᱵᱚᱱ ᱵᱷᱟᱹᱵᱤᱭᱟ, ᱢᱟᱱᱮ, ᱵᱮᱥᱟᱜ ᱜᱮᱵᱚᱱ ᱟᱯᱱᱟᱨᱟ ᱢᱮᱱᱛᱮ ᱟᱯᱮ ᱠᱚᱴᱷᱮᱱ ᱱᱚᱣᱟ ᱵᱷᱤᱰᱤᱭᱳ ᱢᱟᱫᱽᱫᱷᱚᱢ ᱛᱮ ᱤᱧ ᱟᱯᱮᱧ ᱟᱹᱯᱤᱞᱮᱫ ᱯᱮᱭᱟ᱾ ᱟᱨ ᱤᱧᱟᱹᱜ ᱫᱚ ᱪᱮᱫ ᱩᱫᱽᱫᱮᱥᱥᱚ ᱦᱚᱸ ᱵᱟᱹᱱᱩᱜ ᱟᱹᱱᱤᱡ, ᱠᱷᱟᱨᱟᱯ ᱩᱫᱽᱫᱮᱥᱥᱚ ᱦᱚᱸ ᱵᱟᱹᱱᱩᱜ᱾ ᱠᱷᱟᱨᱟᱯ ᱩᱫᱽᱫᱮᱥᱥᱚ ᱠᱟᱛᱮ ᱫᱚ ᱱᱚᱣᱟ ᱵᱷᱤᱰᱤᱭᱳ ᱫᱚ ᱡᱮ ᱥᱚᱢᱟᱞᱳᱪᱚᱱᱟ ᱤᱧ ᱢᱮᱱᱛᱮ ᱫᱚ ᱟᱞᱚᱯᱮ ᱩᱭᱦᱟᱹᱨᱟ ᱛᱟᱵᱚ᱾ ᱡᱟᱦᱟᱸᱭ ᱵᱚᱸᱜᱟ ᱵᱩᱨᱩ, ᱡᱟᱦᱟᱸ ᱢᱤᱫ ᱫᱤᱱ ᱦᱤᱞᱳᱜ ᱫᱤᱱ ᱛᱟᱦᱮᱸ, ᱵᱚᱸᱜᱟ ᱵᱩᱨᱩ ᱛᱟᱵᱚ ᱟᱵᱚ ᱴᱷᱮᱱ ᱠᱚ ᱦᱤᱡᱩᱜ ᱠᱟᱱ ᱛᱟᱦᱮᱸᱫ᱾ ᱪᱮᱫ ᱞᱮᱠᱟᱨᱮ? ᱟᱹᱛᱩ ᱫᱤᱥᱚᱢ ᱥᱩᱥᱟᱹᱨ ᱵᱚᱱ ᱫᱚᱦᱚᱭᱮᱫ ᱛᱟᱦᱮᱱᱚᱜ, ᱵᱚᱸᱜᱟ ᱛᱷᱟᱱ ᱥᱩᱥᱟᱹᱨ ᱵᱚᱱ ᱫᱚᱦᱚᱭᱮᱫ ᱛᱟᱦᱮᱱᱚᱜ, ᱚᱲᱟᱜ ᱨᱮᱱ ᱟᱵᱚ ᱱᱤᱡᱮᱨ ᱵᱚᱸᱜᱟ ᱵᱩᱨᱩ ᱴᱷᱮᱱ ᱵᱚᱱ ᱜᱚᱰ ᱡᱚᱦᱟᱨᱚᱜ ᱠᱟᱱ ᱛᱟᱦᱮᱱᱚᱜ᱾ ᱩᱭᱦᱟᱹᱨ ᱯᱮ ᱛᱟᱵᱚ, ᱱᱟᱥᱮᱱᱟᱜ ᱛᱟᱵᱚ ᱩᱭᱦᱟᱹᱨ ᱧᱚᱜ ᱯᱮ ᱛᱟᱵᱚ᱾ ᱦᱮᱞᱮ, ᱱᱤᱛᱚᱜ ᱟᱵᱚ ᱦᱚᱲ ᱱᱩᱱᱟᱹᱜ ᱵᱚᱱ ᱵᱮᱡᱷᱲᱟ ᱪᱟᱵᱟᱭᱮᱱᱟ, ᱱᱩᱱᱟᱹᱜ ᱵᱚᱱ ᱚᱱᱠᱟ, ᱡᱟᱦᱟᱸ ᱡᱚᱛᱚ ᱟᱹᱛᱩ ᱜᱮ, ᱡᱟᱦᱟᱸ ᱛᱤᱱᱟᱹᱜ ᱜᱮ ᱛᱟᱵᱚ ᱟᱹᱛᱩ ᱢᱮᱱᱟᱜ, ᱡᱟᱦᱟᱸ ᱨᱮᱜᱮ ᱟᱹᱛᱩ ᱢᱮᱱᱟᱜ, ᱡᱟᱦᱟᱸ ᱨᱮᱜᱮ ᱵᱚᱱ ᱵᱟᱲᱟᱭ ᱟᱠᱟᱫ ᱵᱚᱸᱜᱟ ᱵᱩᱨᱩ, ᱵᱚᱸᱜᱟ ᱛᱷᱟᱱ, ᱚᱸᱰᱮ ᱱᱩᱱᱟᱹᱜ ᱵᱚᱱ ᱚᱸᱡᱽᱨᱟᱭᱮᱫᱼᱟ, ᱚᱱᱟ ᱨᱮᱱᱟᱜ ᱦᱤᱥᱟᱹᱵ ᱜᱮ ᱵᱟᱹᱱᱩᱜ ᱟᱹᱱᱤᱡ᱾ ᱟᱵᱚ ᱛᱮᱜᱮ ᱟᱫᱚ ᱵᱚᱱ ᱢᱮᱱᱟ, ᱵᱚᱸᱜᱟ ᱵᱩᱨᱩ ᱠᱚᱫᱚ ᱱᱮᱛᱟᱨ ᱫᱚᱠᱚ ᱧᱤᱨ ᱪᱟᱵᱟᱭᱮᱱᱟ᱾ ᱵᱚᱸᱜᱟ ᱵᱩᱨᱩ ᱫᱚ ᱵᱟᱠᱚ ᱧᱤᱨ ᱟᱠᱟᱱᱟ, ᱵᱚᱸᱜᱟ ᱵᱩᱨᱩ ᱫᱚᱵᱚᱱ ᱞᱟᱜᱟ ᱟᱠᱟᱫ ᱠᱚᱣᱟ᱾ ᱟᱵᱚ ᱵᱚᱱ ᱵᱟᱫᱽᱫᱷᱚ ᱟᱠᱟᱫ ᱠᱚᱣᱟ, ᱱᱚᱰᱮ ᱠᱷᱚᱱᱟᱜ ᱫᱚ ᱫᱩ ᱪᱟᱞᱟᱜ ᱯᱮ ᱢᱮᱱᱛᱮ, ᱱᱚᱣᱟ ᱫᱚ ᱟᱞᱮᱭᱟᱜ ᱡᱟᱭᱜᱟ ᱠᱟᱱᱟ ᱢᱮᱱᱛᱮ᱾ ᱟᱵᱚ ᱴᱷᱮᱱ, ᱟᱵᱚ ᱢᱟ ᱵᱚᱸᱜᱟ ᱵᱩᱨᱩ ᱴᱷᱮᱱ ᱢᱟ ᱵᱟᱝ ᱵᱚᱱ ᱨᱟᱜ ᱟᱠᱟᱜᱼᱟ ᱡᱮ, "ᱦᱮ ᱢᱟᱨᱟᱝ ᱵᱩᱨᱩ, ᱦᱮ ᱡᱟᱦᱮᱨ ᱟᱭᱳ, ᱫᱮ ᱟᱞᱮ ᱫᱚ ᱚᱣᱟᱨ ᱞᱮᱵᱤᱱ ᱫᱩᱠ ᱵᱤᱯᱚᱫ ᱠᱷᱚᱱᱟᱜ" ᱢᱮᱱᱛᱮ᱾ ᱱᱤᱛᱚᱜ ᱦᱚᱸ ᱵᱟᱝᱠᱷᱟᱱ ᱛᱟᱵᱚᱱ ᱱᱟᱥᱮᱱᱟᱜ ᱩᱭᱦᱟᱹᱨ ᱡᱚᱝ ᱢᱟ, ᱱᱤᱛᱚᱜ ᱦᱚᱸ ᱟᱵᱚᱣᱟᱜ ᱡᱟᱦᱟᱸ ᱛᱤᱱᱟᱹᱜ ᱜᱮ ᱟᱹᱛᱩ ᱨᱮ ᱵᱚᱸᱜᱟ ᱛᱷᱟᱱ ᱢᱮᱱᱟᱜ ᱟᱠᱟᱫ, ᱴᱟᱺᱰᱤ ᱴᱤᱠᱚᱨ ᱥᱤᱢᱟᱹ ᱥᱟᱹᱲᱤ ᱡᱟᱦᱟᱸ ᱨᱮᱜᱮ ᱵᱚᱸᱜᱟ ᱛᱷᱟᱱ ᱢᱮᱱᱟᱜ ᱟᱠᱟᱫ, ᱩᱱᱠᱩ ᱵᱚᱸᱜᱟ ᱠᱚᱴᱷᱮᱱ ᱫᱮᱞᱟ ᱵᱚᱱ ᱱᱮᱦᱚᱨᱚᱜ ᱢᱟ᱾ ᱱᱤᱛᱚᱜ ᱦᱚᱸ ᱵᱟᱠᱷᱟᱱ ᱫᱩᱲᱩᱵ ᱠᱟᱛᱮ, ᱮᱠᱟᱞ ᱨᱮ ᱫᱩᱲᱩᱵ ᱠᱟᱛᱮ, ᱚᱱᱟ ᱡᱟᱭᱜᱟ ᱨᱮ ᱱᱤᱨᱚᱲ ᱵᱮᱲᱟ ᱨᱮ ᱫᱩᱲᱩᱵ ᱠᱟᱛᱮ ᱩᱱᱠᱩ ᱵᱚᱸᱜᱟ ᱵᱩᱨᱩ ᱴᱷᱮᱱ ᱱᱮᱦᱚᱨᱚᱜ ᱯᱮ᱾ ᱵᱚᱸᱜᱟ ᱵᱩᱨᱩ ᱠᱚ ᱚᱰᱚᱠᱚᱜᱼᱟ, ᱵᱚᱸᱜᱟ ᱵᱩᱨᱩ ᱠᱚ ᱥᱮᱴᱮᱨᱚᱜᱼᱟ ᱠᱚ ᱟᱨ ᱟᱯᱮ ᱥᱟᱞᱟᱜ ᱠᱚ ᱜᱟᱯᱟᱞᱢᱟᱨᱟᱣ ᱜᱮᱭᱟ ᱠᱚ᱾ ᱜᱟᱯᱟᱞᱢᱟᱨᱟᱣ ᱫᱚ ᱱᱚᱣᱟ ᱫᱚ ᱟᱞᱚᱵᱚᱱ ᱢᱮᱱ ᱢᱟ ᱡᱮ ᱤᱧ ᱥᱟᱢᱱᱟ ᱨᱮ ᱫᱩᱲᱩᱵ ᱟᱭ ᱢᱮᱱᱛᱮ᱾ ᱦᱮᱞᱮ ᱚᱱᱠᱟᱱ ᱵᱮᱲᱟ ᱨᱮ ᱚᱱᱠᱟᱱ ᱩᱭᱦᱟᱹᱨ ᱦᱤᱡᱩᱜᱼᱟ ᱵᱚᱦᱚᱜ ᱨᱮ, ᱢᱟᱱᱮ ᱟᱡ ᱟᱡ ᱛᱮᱜᱮ ᱡᱟᱦᱟᱸ ᱢᱤᱫᱴᱤᱡ ᱫᱩᱠ ᱟᱠᱟᱱ ᱦᱚᱨ, ᱟᱢ ᱢᱟᱱᱮ ᱩᱱᱟᱹᱜ ᱪᱮᱦᱨᱟ ᱛᱮ ᱚᱱᱟ ᱥᱚᱢᱟᱫᱷᱟᱱ ᱨᱮᱱᱟᱜ ᱦᱚᱨ ᱟᱡ ᱛᱮᱜᱮ ᱚᱰᱚᱠᱚᱜᱼᱟ, ᱟᱢ ᱦᱚᱸ ᱵᱟᱢ ᱴᱷᱤᱠᱟᱹ ᱫᱟᱲᱮᱭᱟᱜᱼᱟ ᱵᱚᱭᱦᱟ᱾ ᱱᱚᱣᱟ ᱠᱷᱚᱱᱟᱜ ᱥᱩᱠ ᱨᱮᱱᱟᱜ ᱡᱤᱱᱤᱥ ᱪᱮᱫ ᱠᱟᱱᱟ? ᱱᱚᱣᱟ ᱠᱷᱚᱱᱟᱜ ᱱᱟᱯᱟᱭ ᱨᱮᱱᱟᱜ ᱡᱤᱱᱤᱥ ᱪᱮᱫ ᱠᱟᱱᱟ? ᱤᱠᱟᱹ ᱠᱟᱹᱧ ᱟᱯᱮ, ᱵᱚᱸᱜᱟ ᱵᱩᱨᱩ ᱴᱷᱮᱱ ᱠᱟᱛᱷᱟᱧ ᱢᱮᱱ ᱞᱮᱠᱷᱟᱱ ᱢᱮᱫ ᱠᱷᱚᱱᱟᱜ ᱛᱤᱧ ᱢᱮᱫ ᱫᱟᱜ ᱡᱚᱨᱚᱜᱼᱟ᱾ ᱱᱚᱣᱟ ᱠᱷᱟᱹᱛᱤᱨ ᱤᱧᱟᱹᱜ ᱵᱚᱸᱜᱟ ᱵᱩᱨᱩ ᱴᱷᱮᱱ ᱫᱩᱞᱟᱹᱲ ᱢᱮᱱᱟᱜᱼᱟ᱾ ᱦᱮᱸ, ᱟᱵᱚ ᱥᱟᱶᱛᱟ ᱨᱮ, ᱡᱟᱹᱛᱤ ᱥᱟᱶᱛᱟ ᱨᱮᱱ ᱦᱚᱲ ᱱᱟᱥᱮ ᱦᱚᱸ ᱵᱟᱝᱵᱚᱱ ᱵᱩᱡᱷᱟᱹᱜ ᱠᱟᱱᱟ᱾ ᱪᱮᱫᱟᱜ ᱡᱟᱦᱮᱨ ᱱᱤᱛᱚᱜ ᱱᱩᱱᱟᱹᱜ ᱵᱚᱱ ᱱᱚᱝᱠᱟ ᱪᱟᱵᱟ ᱠᱮᱭᱟ? ᱡᱟᱦᱮᱨ ᱞᱟᱹᱜᱤᱫ ᱡᱟᱭᱜᱟ ᱵᱟᱵᱚᱱ ᱮᱢᱟ, ᱡᱟᱭᱜᱟ ᱞᱟᱹᱜᱤᱫ ᱴᱷᱟᱶ ᱵᱟᱵᱚᱱ ᱮᱢᱮᱜᱼᱟ᱾ ᱡᱟᱦᱟᱸ ᱛᱤᱱᱟᱹᱜ ᱡᱟᱦᱮᱨ ᱥᱤᱢᱟᱹ ᱛᱟᱦᱮᱸ ᱠᱚᱜ, ᱚᱱᱟ ᱠᱚᱦᱚᱸ ᱵᱚᱱ ᱟᱵᱟᱫ ᱠᱟᱛᱮ ᱵᱚᱱ ᱤᱫᱤᱭᱮᱜᱼᱟ᱾ ᱪᱮᱫ ᱪᱮᱠᱟ ᱵᱚᱭᱦᱟ ᱠᱚ? ᱪᱮᱫᱟᱜ ᱱᱚᱣᱟ ᱟᱵᱚ ᱥᱟᱱᱛᱟᱲ ᱡᱟᱹᱛᱤ ᱱᱩᱱᱟᱹᱜ ᱨᱤᱞᱟᱹᱢᱟᱞᱟ ᱥᱟᱱᱛᱟᱲ ᱥᱟᱶᱛᱟ ᱪᱮᱫᱟᱜ ᱱᱚᱝᱠᱟ ᱵᱚᱱ ᱵᱚᱠᱚᱞ ᱵᱚᱰᱮᱭᱮᱜᱼᱟ? ᱟᱵᱚ ᱛᱮᱜᱮ ᱵᱚᱱ, ᱟᱫᱚ ᱵᱚᱱ ᱢᱮᱱᱟ ᱪᱷᱟᱹᱛᱤᱠ ᱯᱟᱴᱷᱚᱠ ᱟᱵᱚ ᱠᱚ ᱵᱚᱠᱚᱞ ᱵᱚᱰᱮ ᱠᱚᱣᱟ, ᱪᱷᱟᱹᱛᱤᱠ ᱯᱟᱴᱷᱚᱠ ᱠᱚ ᱟᱵᱚ ᱠᱚ ᱪᱷᱤᱛᱩ ᱟᱵᱚᱱ᱾ ᱟᱨ ᱱᱚᱜᱼᱚ ᱱᱚᱝᱠᱟᱱ ᱡᱤᱱᱤᱥ ᱠᱚ ᱠᱷᱟᱹᱛᱤᱨ ᱛᱮ ᱟᱵᱚ ᱛᱮᱦᱮᱧ ᱪᱷᱟᱹᱛᱤᱠ ᱯᱟᱴᱷᱚᱠ ᱠᱚ ᱪᱷᱤᱛᱩ ᱟᱵᱚᱱ ᱠᱟᱱᱟ᱾ ᱡᱮᱢᱚᱱ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱴᱷᱮᱱᱤᱧ ᱟᱹᱯᱤᱞᱚᱜ ᱠᱟᱹᱱᱟᱹᱧ ᱵᱚᱭᱦᱟ ᱠᱚ, ᱡᱟᱦᱮᱨ ᱯᱨᱚᱛᱤ ᱟᱵᱚᱣᱟᱜ ᱥᱚᱢᱢᱟᱱ ᱦᱤᱡᱩᱜ ᱢᱟ, ᱱᱟᱭᱠᱮ ᱯᱨᱚᱛᱤ ᱟᱵᱚ ᱵᱚᱱ ᱥᱚᱢᱢᱟᱱᱟᱭ ᱢᱟ᱾ ᱱᱟᱭᱠᱮ ᱫᱚ ᱦᱩᱭᱩᱜ ᱠᱟᱱᱟ ᱟᱵᱚᱭᱤᱡ ᱵᱟᱵᱽᱲᱮ ᱞᱮᱠᱟᱱᱤᱡ ᱦᱚᱲ ᱠᱟᱱᱟᱭ᱾ ᱪᱷᱟᱹᱛᱤᱠ ᱠᱚ ᱞᱟᱹᱜᱤᱫ ᱛᱮ ᱵᱟᱵᱽᱲᱮ ᱡᱟᱦᱟᱸ ᱞᱮᱠᱟ ᱵᱚᱸᱜᱟ, ᱡᱟᱦᱟᱸ ᱞᱮᱠᱟ ᱢᱚᱱᱫᱤᱨ ᱛᱟᱠᱚ ᱵᱚᱸᱜᱟ, ᱟᱵᱚ ᱫᱚ ᱚᱱᱠᱟ ᱜᱮ ᱛᱟᱵᱚ ᱡᱟᱦᱮᱨ ᱫᱚ ᱦᱩᱭᱩᱜ ᱠᱟᱱᱟ ᱛᱟᱵᱚ ᱢᱤᱫᱴᱤᱡ ᱵᱚᱸᱜᱟ ᱛᱷᱟᱱ᱾ ᱟᱨ ᱚᱸᱰᱮᱱᱤᱡ ᱦᱩᱭᱩᱜ ᱠᱟᱱᱟ ᱱᱟᱭᱠᱮ, ᱦᱩᱭᱩᱜ ᱠᱟᱱᱟ ᱚᱱᱟ ᱯᱩᱡᱟᱨᱤ᱾ ᱵᱚᱸᱜᱟ ᱛᱷᱟᱱ ᱨᱮ ᱯᱩᱡᱟᱨᱤ ᱵᱚᱸᱜᱟᱭᱟ, ᱢᱟᱱᱮ ᱫᱚ ᱵᱟᱵᱽᱲᱮ ᱡᱟᱦᱟᱸ ᱞᱮᱠᱟ ᱥᱚᱢᱢᱟᱱ ᱠᱚ ᱮᱢᱟ ᱠᱚ, ᱛᱤᱱᱟᱹᱜ ᱥᱚᱢᱢᱟᱱ ᱠᱚ ᱮᱢᱟᱭ ᱠᱟᱱᱟ ᱪᱷᱟᱹᱛᱤᱠ᱾ ᱟᱵᱚ ᱱᱟᱭᱠᱮ ᱛᱟᱵᱚ ᱚᱱᱠᱟ ᱥᱚᱢᱢᱟᱱ ᱵᱚᱱ ᱮᱢᱟᱭ ᱠᱟᱱᱟ? ᱩᱭᱦᱟᱹᱨ ᱧᱚᱜ ᱢᱟ, ᱡᱟᱦᱟᱸ ᱨᱮᱜᱮ ᱵᱚᱱ ᱛᱟᱦᱮᱱ, ᱩᱱᱤ ᱫᱚ ᱡᱟᱦᱟᱸ ᱨᱮᱜᱮ ᱵᱚᱱ ᱛᱟᱦᱮᱱ, ᱡᱟᱦᱟᱸ ᱛᱤᱱᱟᱹᱜ ᱜᱮ ᱥᱟᱶᱛᱟ ᱥᱩᱥᱟᱹᱨᱤᱭᱟᱹ ᱢᱮᱱᱟᱜ ᱟᱠᱟᱫ ᱵᱚᱱ, ᱡᱟᱦᱟᱸ ᱛᱤᱱᱟᱹᱜ ᱜᱮ ᱡᱟᱹᱛᱤ ᱫᱚᱨᱚᱫᱤᱭᱟᱹ ᱢᱮᱱᱟᱜ ᱟᱠᱟᱫ ᱵᱚᱱ, ᱱᱚᱣᱟ ᱵᱷᱤᱰᱤᱭᱳ ᱢᱟᱫᱽᱫᱷᱚᱢ ᱛᱮ ᱤᱧ ᱱᱚᱣᱟᱧ ᱨᱚᱲ ᱠᱟᱱᱟ, ᱤᱧᱟᱹᱜ ᱡᱩᱫᱤ ᱵᱩᱜᱤ ᱟᱨ ᱵᱟᱹᱲᱤᱡ ᱥᱟᱞᱟ ᱠᱟᱛᱮ ᱛᱮᱞᱟ ᱨᱩᱣᱟᱹᱲ ᱯᱮ ᱤᱢᱟᱹᱧ ᱜᱮᱭᱟ ᱢᱮᱱᱛᱮ ᱟᱯᱮ ᱴᱷᱮᱱ ᱱᱮᱦᱚᱨ᱾ ᱢᱟ ᱛᱚᱵᱮ ᱧᱮᱞ ᱯᱮ ᱛᱟᱵᱚᱱ᱾ ᱡᱟᱦᱟᱸ ᱛᱤᱱᱟᱹᱜ ᱨᱚᱱᱮ ᱵᱚᱱ, ᱱᱩᱱᱟᱹᱜ ᱪᱮᱦᱨᱟ, ᱱᱩᱱᱟᱹᱜ ᱫᱩᱠ ᱵᱤᱯᱚᱫ ᱠᱷᱚᱱᱟᱜ ᱟᱵᱚ ᱠᱚ ᱚᱣᱟᱨ ᱵᱚᱱᱟ ᱵᱚᱸᱜᱟ ᱵᱩᱨᱩ, ᱡᱟᱦᱟᱸᱭ ᱴᱷᱮᱱ ᱟᱵᱚ ᱵᱚᱱ ᱜᱚᱰ ᱡᱚᱦᱟᱨᱟ, ᱡᱟᱦᱟᱸᱭ ᱴᱷᱮᱱ ᱟᱵᱚ ᱨᱟᱜᱟ, ᱩᱱᱤ ᱪᱮᱫᱟᱜ ᱱᱚᱝᱠᱟ ᱵᱚᱱ, ᱟᱞᱚᱵᱚᱱ, ᱱᱤᱛᱚᱜ ᱦᱚᱸ ᱛᱟᱵᱚ ᱫᱤᱱ ᱢᱮᱱᱟᱜ ᱜᱮᱭᱟ ᱵᱚᱫᱚᱞᱚᱜ ᱞᱟᱹᱜᱤᱫ, ᱩᱭᱦᱟᱹᱨ ᱵᱚᱫᱚᱞ ᱞᱟᱹᱜᱤᱫ, ᱟᱹᱵᱤ ᱵᱷᱟᱹᱵᱤ ᱵᱚᱱ ᱵᱚᱫᱚᱞᱟ᱾ ᱵᱚᱸᱜᱟ ᱵᱩᱨᱩ ᱛᱷᱟᱱ ᱵᱚᱱ ᱥᱩᱥᱟᱹᱨᱟ, ᱡᱟᱦᱟᱸ ᱨᱮᱜᱮ ᱵᱚᱱ ᱵᱟᱲᱟᱭ, ᱴᱟᱺᱰᱤ ᱥᱤᱢᱟᱹ ᱥᱟᱹᱲᱮ ᱡᱟᱦᱟᱸ ᱨᱮᱜᱮ ᱵᱚᱸᱜᱟ ᱵᱩᱨᱩ ᱵᱚᱱ ᱵᱟᱲᱟᱭ ᱟᱠᱟᱫ ᱵᱚᱱ, ᱵᱚᱱ ᱟᱸᱡᱚᱢ ᱟᱠᱟᱫ ᱟᱵᱚᱱ, ᱡᱟᱦᱟᱸ ᱨᱮ ᱵᱚᱸᱜᱟ ᱵᱩᱨᱩ ᱢᱮᱱᱟᱜ ᱟᱠᱟᱫ ᱠᱚ ᱢᱮᱱᱟᱜ, ᱚᱱᱟ ᱴᱷᱟᱶ ᱵᱚᱱ ᱥᱩᱥᱟᱹᱨᱟ, ᱥᱩᱥᱟᱹᱨ ᱜᱮᱵᱚᱱ ᱫᱚᱦᱚᱭᱟ᱾ ᱧᱮᱞ ᱯᱮ, ᱥᱩᱥᱟᱹᱨ ᱵᱚᱱ ᱫᱚᱦᱚᱭ ᱠᱷᱟᱱ ᱧᱮᱞᱟ ᱵᱟᱹᱲᱤᱡ ᱵᱚᱸᱜᱟ ᱦᱚᱸ ᱟᱵᱚᱭ ᱚᱣᱟᱨ ᱵᱚᱱ ᱜᱮᱭᱟ, ᱵᱟᱹᱲᱤᱡ ᱵᱚᱸᱜᱟ ᱦᱚᱸ ᱟᱵᱚ ᱴᱷᱮᱱ ᱦᱤᱡᱩᱜ ᱞᱟᱹᱜᱤᱫ ᱮ ᱵᱚᱛᱚᱨᱚᱜ ᱜᱮᱭᱟ᱾ ᱵᱚᱸᱜᱟ ᱵᱩᱨᱩ ᱛᱷᱟᱱ ᱵᱚᱱ ᱥᱩᱥᱟᱹᱨ ᱞᱮᱠᱷᱟᱱ ᱩᱱᱤ ᱢᱮᱱᱟ, ᱱᱩᱭ ᱦᱚᱲ ᱢᱟ ᱤᱧᱮ ᱫᱮᱵᱟ ᱥᱮᱵᱟᱧ ᱠᱟᱱ, ᱱᱩᱭ ᱦᱚᱲ ᱢᱟ ᱤᱧᱟᱹᱜ ᱮ ᱥᱩᱥᱟᱹᱨᱮᱜᱼᱟ, ᱱᱩᱭ ᱦᱚᱲ ᱞᱟᱹᱜᱤᱫ ᱪᱮᱫᱟᱜ ᱤᱧ ᱠᱷᱟᱨᱟᱯ ᱤᱧ ᱩᱭᱦᱟᱹᱨᱟ? ᱟᱠᱚ ᱦᱚᱸᱠᱚ ᱩᱭᱦᱟᱹᱨ ᱜᱮᱭᱟ, ᱛᱤᱥ ᱨᱮᱦᱚᱸ ᱵᱟᱝᱜᱮ ᱥᱮᱴᱮᱨᱚᱜᱼᱟ᱾ ᱪᱟᱦᱟᱵ ᱠᱟᱛᱮ ᱦᱤᱡᱩᱜ ᱨᱮᱦᱚᱸ ᱪᱟᱦᱟᱵ ᱟᱠᱟᱫ ᱠᱩᱞ, ᱵᱚᱸᱜᱟ ᱵᱩᱨᱩ ᱫᱟᱲᱮ ᱱᱩᱱᱟᱹᱜ ᱢᱟᱨᱟᱝᱟ, ᱪᱟᱦᱟᱵ ᱟᱠᱟᱫ ᱠᱩᱞ ᱦᱚᱸ ᱛᱮᱦᱮᱧ ᱢᱚᱪᱟ ᱵᱚᱱᱫ ᱠᱟᱛᱮ ᱟᱢᱟᱜ ᱥᱟᱢᱱᱟ ᱠᱷᱚᱱᱟᱜ ᱮ ᱨᱩᱣᱟᱹᱲᱟ᱾ ᱟᱨ ᱡᱩᱫᱤ ᱦᱳᱭ ᱪᱮ ᱵᱟᱝᱟ, ᱵᱟᱝᱠᱷᱟᱱ ᱡᱟᱦᱟᱸ ᱛᱤᱱᱟᱹᱜ ᱜᱮ ᱡᱩᱫᱤ ᱯᱩᱨᱩᱫᱷᱩᱞ ᱦᱚᱲ ᱠᱚ, ᱦᱟᱯᱲᱟᱢ ᱠᱚ, ᱵᱟᱵᱟ ᱠᱚᱵᱚᱱ ᱧᱮᱞ ᱠᱷᱟᱱ, ᱱᱚᱣᱟ ᱨᱮᱱᱟᱜ ᱤᱧ ᱢᱚᱱᱮ, ᱩᱱᱠᱩ ᱦᱚᱸ ᱫᱤᱥ ᱦᱩᱫᱤᱥ ᱯᱮ ᱤᱢᱟᱹᱧ ᱜᱮᱭᱟ ᱢᱮᱱᱛᱮ ᱟᱯᱮ ᱴᱷᱮᱱ ᱠᱷᱚᱱ ᱜᱚᱰ ᱡᱚᱦᱟᱨᱤᱧ ᱠᱷᱚᱡᱚᱜ ᱠᱟᱱᱟ᱾ ᱟᱨ ᱵᱟᱠᱷᱟᱱ ᱡᱟᱦᱟᱸ ᱛᱤᱱᱟᱹᱜ ᱜᱤᱧ ᱞᱟᱹᱭ ᱠᱮᱜ ᱤᱧ, ᱯᱟᱞᱮ ᱛᱚ ᱵᱩᱜᱤ ᱟᱨ ᱵᱟᱹᱲᱤᱡ ᱤᱧ ᱞᱟᱹᱭ ᱠᱟᱜ, ᱡᱟᱦᱟᱸ ᱛᱤᱱᱟᱹᱜ ᱜᱮ ᱡᱟᱦᱟᱸ ᱟᱹᱛᱩ ᱨᱮᱱ ᱜᱮᱵᱚᱱ ᱧᱮᱞ ᱠᱟᱜ, ᱱᱚᱣᱟ ᱨᱮᱱᱟᱜ ᱛᱮᱞᱟ ᱢᱟᱱᱮ ᱱᱚᱣᱟ ᱢᱟ ᱚᱱᱞᱤ ᱢᱤᱫᱴᱤᱡ, ᱢᱟᱱᱮ ᱱᱚᱣᱟ ᱢᱟ ᱱᱟᱭᱠᱮ ᱞᱟᱹᱜᱤᱫ ᱛᱮ ᱟᱵᱚᱣᱟᱜ ᱵᱚᱸᱜᱟ ᱵᱩᱨᱩ ᱥᱟᱶᱛᱮ ᱟᱯᱮ ᱴᱷᱮᱱ ᱟᱨᱦᱚᱸ ᱱᱚᱣᱟ ᱡᱟᱦᱮᱨ ᱜᱟᱲ ᱥᱟᱞᱟᱜ ᱥᱟᱶᱛᱮ ᱟᱨᱦᱚᱸ ᱵᱷᱤᱛᱟᱹᱨ ᱛᱟᱵᱚ, ᱟᱵᱚᱣᱟᱜ ᱫᱚ ᱚᱲᱟᱜ ᱨᱮᱱᱟᱜ ᱫᱚ ᱦᱩᱭᱩᱜ ᱠᱟᱱᱟ, ᱵᱚᱸᱜᱟ ᱛᱷᱟᱱ ᱫᱚ ᱦᱩᱭᱩᱜ ᱠᱟᱱᱟ ᱛᱟᱵᱚ ᱵᱷᱤᱛᱟᱹᱨ ᱵᱚᱭᱦᱟ᱾ ᱟᱪᱪᱷᱟᱧ ᱠᱩᱞᱤ ᱧᱚᱜ ᱠᱮᱫ ᱯᱮᱭᱟᱹᱧ ᱛᱟᱵᱚ, ᱡᱟᱦᱟᱸ ᱛᱤᱱᱟᱹᱜ ᱜᱮ ᱟᱞᱚᱵᱚᱱ ᱟᱹᱲᱤᱥᱚᱜ ᱢᱟ, ᱡᱟᱦᱟᱸ ᱛᱤᱱᱟᱹᱜ ᱜᱮᱵᱚᱱ ᱧᱮᱞᱮᱜᱼᱟ, ᱟᱵᱚ ᱵᱷᱤᱛᱟᱹᱨ ᱛᱷᱟᱱ ᱛᱟᱵᱚ ᱛᱤᱱᱟᱹᱜ ᱦᱚᱲ, ᱛᱤᱱᱟᱹᱜ ᱚᱲᱟᱜ ᱨᱮ, ᱛᱤᱱᱟᱹᱜ ᱫᱤᱱ ᱨᱮ ᱢᱤᱫ ᱫᱷᱟᱣ ᱵᱚᱱ ᱜᱩᱨᱤᱡᱮᱜᱼᱟ ᱵᱚᱱ, ᱢᱟᱱᱮ ᱚᱱᱛᱚᱛᱚ ᱡᱚᱛᱚ ᱫᱤᱱ ᱢᱟ ᱟᱵᱚ ᱢᱟ ᱟᱠᱚ ᱪᱷᱟᱹᱛᱤᱠ ᱞᱮᱠᱟ ᱵᱟᱵᱚᱱ ᱵᱚᱸᱜᱟᱭᱟ ᱵᱷᱤᱛᱟᱹᱨ ᱢᱟ ᱛᱷᱟᱱ ᱨᱮᱢᱟ, ᱚᱱᱛᱚᱛᱚ ᱢᱤᱫᱴᱤᱡ ᱡᱤᱱᱤᱥ ᱛᱟᱵᱚ ᱟᱵᱚ ᱵᱷᱤᱛᱟᱹᱨ ᱟᱵᱚᱣᱟᱜ ᱠᱚᱨᱛᱚᱵᱽᱵᱚ ᱠᱟᱱᱟ ᱜᱩᱨᱤᱡ ᱚᱰᱚᱠ ᱨᱮᱱᱟᱜ᱾ ᱜᱩᱨᱤᱡ ᱚᱰᱚᱠ ᱞᱟᱹᱜᱤᱫ ᱤᱧᱟᱹᱜ ᱧᱮᱞ ᱛᱮᱢᱟ ᱡᱟᱦᱟᱸ ᱛᱤᱱᱟᱹᱜ ᱤᱧ ᱯᱨᱟᱭ ᱤᱧ ᱧᱮᱞ ᱟᱠᱟᱫ ᱠᱚᱣᱟᱧ, ᱡᱟᱦᱟᱸ ᱛᱤᱱᱟᱹᱜ ᱨᱚᱲ ᱦᱤᱥᱟᱹᱵ ᱛᱮ ᱤᱧᱟᱹᱜ ᱮᱠᱥᱯᱤᱨᱤᱭᱮᱱᱥ ᱤᱧ ᱢᱮᱱᱮᱫᱼᱟ ᱛᱟᱵᱚ ᱟᱯᱮ ᱴᱷᱮᱱ ᱫᱚ, ᱚᱱᱟ ᱫᱚ ᱵᱟᱝ, ᱚᱱᱟ ᱫᱚ ᱚᱱᱠᱟ ᱫᱚ ᱵᱟᱝ, ᱡᱮᱦᱮᱛᱩ ᱚᱠᱚᱭᱟᱜ ᱚᱲᱟᱜ ᱨᱮᱦᱚᱸ ᱥᱮᱱ ᱠᱟᱛᱮ ᱢᱟ ᱵᱟᱵᱚᱱ ᱧᱮᱞ ᱫᱟᱲᱮᱭᱟᱜᱼᱟ᱾ ᱮᱠᱥᱯᱤᱨᱤᱭᱮᱱᱥ ᱡᱟᱦᱟᱸ ᱛᱤᱱ ᱡᱚᱦᱚᱜ ᱯᱟᱨᱟᱵᱽ ᱵᱟᱝ ᱥᱮᱴᱮᱨ ᱟᱠᱟᱱ ᱵᱷᱳᱨ ᱛᱟᱵᱚ ᱵᱷᱤᱛᱟᱹᱨ ᱦᱚᱸ ᱵᱟᱵᱚᱱ ᱜᱩᱨᱤᱡᱮᱜᱼᱟ᱾ ᱟᱨ ᱦᱳᱭ ᱪᱮ ᱵᱟᱝᱟ ᱛᱟᱵᱚ ᱠᱟᱹᱴᱤᱡ ᱯᱮ ᱞᱟᱹᱭᱟᱹᱧᱟ᱾ ᱡᱚᱠᱷᱚᱱ ᱯᱟᱨᱟᱵᱽ ᱯᱩᱱᱟᱹᱭ ᱥᱮᱴᱮᱨᱚᱜᱼᱟ ᱛᱚᱵᱮ ᱮᱱᱟᱝ ᱵᱷᱤᱛᱟᱹᱨ ᱵᱚᱱ ᱜᱩᱨᱤᱡᱟ᱾ ᱟᱪᱪᱷᱟ, ᱮᱱᱠᱷᱟᱱ ᱢᱟ ᱟᱢᱟᱜ ᱵᱚᱸᱜᱟ ᱛᱷᱟᱱ ᱢᱟ ᱟᱢᱜᱮ ᱢᱚᱡᱽᱨᱟᱭᱮᱫᱼᱟ ᱛᱟᱵᱚ ᱵᱚᱭᱦᱟ᱾ ᱟᱢ ᱮᱱᱠᱷᱟᱱ ᱫᱩᱠ ᱵᱮᱲᱟ ᱨᱮ ᱢᱤᱫᱴᱤᱡ ᱡᱩᱫᱤ ᱟᱢ ᱡᱩᱫᱤ, ᱢᱟᱱᱮ ᱟᱢ ᱡᱩᱫᱤ ᱵᱟᱢ ᱥᱟᱯᱷᱟ ᱥᱩᱛᱨᱟᱹᱭᱟ, ᱫᱩᱠ ᱟᱠᱟᱱ ᱵᱮᱲᱟ ᱨᱮ ᱩᱱᱤ ᱦᱚᱲ ᱪᱮᱫᱟᱜ ᱮ ᱚᱣᱟᱨ ᱢᱮᱭᱟ? ᱟᱢ ᱡᱩᱫᱤ ᱢᱤᱫ ᱦᱚᱲ ᱵᱟᱢ ᱠᱚᱭᱚᱜ ᱟᱭᱟ, ᱵᱩᱜᱤ ᱵᱟᱹᱲᱤᱡ ᱢᱤᱫ ᱥᱚᱲᱟ ᱵᱟᱢ ᱨᱚᱯᱚᱲᱟ, ᱩᱱᱤ ᱫᱩᱠ ᱵᱮᱲᱟ ᱨᱮ ᱪᱮᱫᱟᱜ ᱴᱟᱠᱟ ᱯᱩᱭᱥᱟᱹ ᱫᱷᱟᱨ ᱩᱫᱷᱟᱹᱨ ᱮ ᱮᱢᱟᱢᱟ? ᱩᱭᱦᱟᱹᱨ ᱯᱮ ᱛᱟᱵᱚ, ᱤᱧᱟᱹᱜ ᱢᱮᱱ ᱱᱟ, ᱡᱩᱫᱤ ᱢᱤᱫ ᱦᱚᱲ ᱥᱟᱞᱟᱜ ᱱᱟᱯᱟᱭ ᱵᱟᱢ ᱨᱚᱲᱟ, ᱫᱩᱯᱲᱩᱵ ᱵᱮᱲᱟ ᱨᱮ ᱡᱟᱦᱟᱸ ᱛᱤᱥ ᱨᱮᱢ ᱧᱮᱞᱮᱭᱟᱢ, "ᱮ ᱵᱟᱹᱵᱩ, ᱮ ᱵᱮᱴᱟ, ᱮ ᱵᱤᱴᱤ," ᱵᱟᱢ ᱢᱮᱛᱟᱭᱟ, ᱫᱩᱠ ᱠᱟᱱ ᱵᱮᱲᱟ ᱨᱮᱢ ᱢᱮᱛᱟᱢ, "ᱮ ᱵᱟᱹᱵᱩ, ᱠᱟᱹᱴᱤᱡ ᱯᱩᱭᱥᱟᱹ ᱞᱮ ᱩᱫᱷᱟᱹᱨ ᱞᱟᱹᱠᱛᱤ ᱧᱚᱜᱚᱜ ᱠᱟᱱᱟ ᱦᱩᱱᱟᱹᱝ, ᱮᱢ ᱧᱚᱜ ᱟᱞᱮ", ᱪᱮᱫ ᱞᱮᱠᱟᱨᱮ ᱮᱢᱟᱢᱟ? ᱟᱢᱟᱜ ᱫᱚᱨᱚᱫ ᱜᱮᱛᱚ ᱩᱱᱤ ᱴᱷᱮᱱ ᱵᱟᱹᱱᱩᱜ ᱟᱹᱱᱤᱡ᱾ ᱪᱮᱫ ᱨᱟᱹᱥᱠᱟᱹ ᱛᱮ ᱮᱢᱟᱢᱟ, ᱪᱮᱫ ᱵᱷᱚᱨᱥᱟ ᱛᱮ ᱮᱢᱟᱢᱟ? ᱚᱱᱮ ᱚᱱᱠᱟ ᱜᱮ ᱵᱷᱤᱛᱟᱹᱨ ᱵᱚᱸᱜᱟ ᱦᱚᱸ ᱛᱟᱵᱚᱱ ᱚᱱᱠᱟ ᱜᱮ ᱱᱤᱱᱟᱹᱜ ᱜᱮ᱾ ᱵᱷᱤᱛᱟᱹᱨ ᱢᱤᱫᱴᱮᱱ ᱱᱩᱱᱟᱹᱜ ᱯᱚᱵᱤᱛᱨᱚ ᱥᱛᱷᱚᱞ ᱠᱟᱱᱟ᱾ ᱟᱵᱚᱨᱮᱱ ᱵᱚᱸᱜᱟ ᱵᱩᱨᱩ ᱠᱚᱦᱚᱸ ᱧᱮᱞ ᱢᱮ, ᱟᱵᱚ ᱱᱩᱱᱟᱹᱜ ᱥᱚᱛᱟ ᱛᱟᱵᱚ ᱵᱷᱤᱛᱟᱹᱨ, ᱱᱩᱱᱟᱹᱜ ᱥᱚᱛᱟ, ᱟᱵᱚᱨᱮᱱ ᱵᱚᱸᱜᱟ ᱵᱩᱨᱩ ᱱᱩᱱᱟᱹᱜ ᱠᱚ ᱥᱚᱛᱟ, ᱟᱵᱚ ᱢᱮᱱ ᱟᱠᱟᱫ ᱠᱷᱟᱱ ᱠᱚ ᱚᱰᱚᱠᱚᱜᱼᱟ, ᱢᱮᱱ ᱟᱠᱟᱫ ᱟᱵᱚ ᱥᱟᱞᱟᱜ ᱛᱮᱠᱚ ᱛᱟᱦᱮᱸ ᱠᱚᱜᱼᱟ᱾ ᱚᱱᱟ ᱪᱤᱠᱟᱹᱧ ᱢᱮᱛᱟ ᱠᱟᱱᱟ, ᱟᱵᱚᱣᱟᱜ ᱵᱚᱸᱜᱟ ᱛᱷᱟᱱ ᱢᱟᱲᱟᱝ ᱵᱚᱱ ᱥᱩᱥᱟᱹᱨᱟ᱾ ᱚᱱᱟ ᱪᱤᱠᱟᱹᱧ ᱢᱮᱱᱮᱫ, ᱡᱟᱦᱟᱸ ᱛᱤᱱᱟᱹᱜ ᱜᱤᱧ ᱢᱮᱱᱮᱫ ᱨᱮᱦᱚᱸ, ᱟᱵᱚᱣᱟᱜ ᱢᱟᱲᱟᱝ ᱟᱵᱚ ᱵᱷᱚᱸᱡᱽ ᱫᱤᱥᱚᱢ ᱵᱚᱱ ᱨᱟᱜ, ᱵᱷᱚᱸᱡᱽ ᱫᱤᱥᱚᱢ ᱞᱟᱹᱜᱤᱫ ᱨᱟᱜ ᱥᱟᱶᱛᱮ, ᱵᱷᱚᱸᱡᱽ ᱫᱤᱥᱚᱢ ᱞᱟᱹᱜᱤᱫ ᱥᱟᱶᱛᱮ ᱡᱮᱢᱚᱱ ᱟᱵᱚᱣᱟᱜ ᱡᱟᱹᱛᱤ ᱥᱟᱶᱛᱟ ᱫᱷᱚᱨᱚᱢ ᱵᱚᱱ ᱫᱩᱞᱟᱹᱲᱟ, ᱟᱵᱚᱣᱟᱜ ᱥᱚᱝᱥᱠᱨᱤᱛᱤ ᱵᱚᱱ ᱟᱯᱱᱟᱨᱟ, ᱟᱵᱚᱣᱟᱜ ᱟᱵᱚᱨᱮᱱ ᱡᱟᱦᱟᱸ ᱪᱤᱧ ᱢᱮᱛᱟ ᱠᱚᱣᱟ, ᱱᱚᱣᱟ ᱢᱟ ᱚᱱᱞᱤ ᱱᱟᱭᱠᱮ ᱞᱟᱹᱜᱤᱫ ᱤᱧ ᱟᱹᱜᱩ ᱟᱠᱟᱫ, ᱵᱟᱠᱷᱟᱱ ᱱᱚᱣᱟ ᱵᱷᱤᱰᱤᱭᱳ ᱨᱮ ᱡᱟᱹᱥᱛᱤ, ᱟᱹᱰᱤ ᱡᱟᱹᱥᱛᱤ ᱡᱤᱞᱤᱧᱚᱜᱼᱟ, ᱵᱟᱝ ᱤᱧ ᱯᱩᱨᱟᱹᱣ ᱫᱟᱲᱮᱭᱟᱜ ᱠᱟᱱᱟ᱾ ᱢᱟᱹᱡᱷᱤ ᱟᱨ ᱡᱚᱜᱽ ᱢᱟᱹᱡᱷᱤ ᱤᱫᱤ ᱠᱟᱛᱮ ᱦᱚᱸ ᱟᱨ ᱢᱤᱫᱴᱤᱡ ᱵᱷᱤᱰᱤᱭᱳᱧ ᱟᱹᱜᱩᱭᱟ᱾ ᱡᱩᱫᱤ ᱱᱟᱭᱠᱮ ᱞᱟᱹᱜᱤᱫ ᱛᱮ ᱵᱚᱸᱜᱟ ᱵᱩᱨᱩ ᱤᱫᱤ ᱠᱟᱛᱮ ᱡᱟᱦᱟᱸ ᱛᱤᱱᱟᱹᱜ ᱜᱤᱧ ᱨᱚᱲ ᱟᱠᱟᱫ, ᱡᱩᱫᱤ ᱚᱠᱟ ᱠᱚᱨᱮ ᱦᱩᱲᱟᱹᱜ ᱛᱟᱦᱮᱸᱭᱮᱱᱟ, ᱚᱠᱟ ᱠᱚᱨᱮ ᱡᱩᱫᱤ ᱵᱟᱝ ᱜᱤᱧ ᱥᱮᱴᱮᱨ ᱟᱠᱟᱫ, ᱟᱨ ᱵᱟᱝ ᱡᱟᱹᱥᱛᱤ ᱜᱮ ᱡᱩᱫᱤ ᱚᱠᱟ ᱨᱮ ᱵᱟᱝ ᱜᱟᱱᱚᱜ ᱞᱮᱠᱟᱧ ᱨᱚᱲ ᱟᱠᱟᱫ ᱠᱷᱟᱱ, ᱚᱱᱟ ᱞᱟᱹᱜᱤᱫ ᱟᱯᱮ ᱴᱷᱮᱱ ᱠᱷᱚᱱ ᱤᱠᱟᱹᱧ ᱠᱷᱚᱡᱚᱜᱚᱜ ᱠᱟᱱᱟ᱾ ᱟᱨ ᱤᱠᱟᱹ ᱯᱮ ᱤᱢᱟᱹᱧ ᱥᱟᱶᱛᱮ ᱵᱩᱜᱤ ᱟᱨ ᱵᱟᱹᱲᱤᱡ ᱟᱨᱦᱚᱸᱧ ᱢᱮᱱ ᱟᱠᱟᱫ, ᱮᱛᱚᱦᱚᱵ ᱠᱷᱚᱱᱟᱜ ᱤᱧ ᱢᱮᱱ ᱟᱠᱟᱫ, ᱵᱩᱜᱤ ᱟᱨ ᱵᱟᱹᱲᱤᱡ ᱛᱩᱞᱟᱹ ᱢᱟᱵᱞᱟ ᱞᱟᱹᱜᱤᱫ ᱟᱯᱮ ᱴᱷᱮᱱ ᱜᱮ ᱤᱧ ᱫᱚᱧ ᱟᱞᱟᱭ ᱟᱠᱟᱫᱼᱟ᱾ ᱵᱩᱜᱤ ᱟᱨ ᱵᱟᱹᱲᱤᱡ ᱯᱮ ᱛᱩᱞᱟᱹ ᱢᱟᱵᱞᱟᱭᱟ, ᱥᱟᱶᱛᱮ ᱵᱩᱜᱤ ᱠᱷᱟᱱ ᱢᱟ ᱱᱟᱦᱟᱜ ᱱᱟᱯᱟᱭ ᱯᱮ ᱠᱩᱥᱤᱭᱟᱜ ᱠᱷᱟᱱ ᱤᱧ ᱥᱟᱞᱟᱜ ᱡᱚᱲᱟᱣ ᱯᱮ ᱛᱟᱦᱮᱱ ᱜᱮᱭᱟ᱾ ᱡᱚᱲᱟᱣ ᱯᱮ ᱛᱟᱦᱮᱱᱟ ᱪᱮᱫ ᱞᱮᱠᱟᱨᱮ? ᱡᱚᱲᱟᱜ ᱵᱟᱵᱚᱱ ᱢᱟᱱᱮ ᱥᱟᱵᱥᱠᱨᱤᱯᱥᱚᱱ᱾ ᱡᱚᱲᱟᱣ ᱯᱮ ᱛᱟᱦᱮᱱᱟ ᱢᱟᱱᱮ ᱥᱟᱵᱥᱠᱨᱟᱭᱤᱵ ᱜᱮᱭᱟ ᱱᱟᱦᱟᱜ ᱯᱮ᱾ ᱡᱩᱫᱤ ᱯᱮ ᱠᱩᱥᱤᱭᱟᱜ ᱱᱟᱦᱟᱜ ᱵᱷᱤᱰᱤᱭᱳ ᱛᱤᱧ, ᱱᱤᱦᱟᱹᱛᱤ ᱯᱮ ᱥᱟᱵᱥᱠᱨᱟᱭᱤᱵᱟ ᱢᱮᱱᱛᱮ᱾ ᱥᱟᱵᱥᱠᱨᱟᱭᱤᱵ ᱥᱟᱶᱛᱮ ᱥᱟᱵᱥᱠᱨᱟᱭᱤᱵ ᱥᱩᱢᱩᱝ ᱛᱮᱫᱚ ᱵᱟᱝ ᱜᱮᱵᱚᱱ ᱥᱤᱠᱷᱱᱟᱹᱛᱚᱜᱼᱟ, ᱵᱟᱝ ᱜᱮᱵᱚᱱ ᱪᱷᱟᱨᱟᱣᱟ᱾ ᱥᱟᱵᱥᱠᱨᱟᱭᱤᱵ ᱥᱟᱶᱛᱮ ᱠᱟᱹᱴᱤᱡ ᱵᱷᱤᱰᱤᱭᱳ ᱵᱚᱱ ᱥᱮᱭᱟᱨᱟ, ᱦᱚᱲ ᱠᱚ ᱴᱷᱮᱱ ᱵᱚᱱ ᱞᱟᱹᱭ ᱟᱠᱚᱣᱟ, ᱥᱮᱭᱟᱨᱟᱵᱚᱱ, ᱡᱟᱹᱥᱛᱤ ᱠᱷᱚᱱᱟᱜ ᱡᱟᱹᱥᱛᱤ ᱵᱚᱱ ᱥᱮᱭᱟᱨ ᱥᱟᱶᱛᱮ ᱥᱟᱵᱥᱠᱨᱤᱯᱥᱚᱱ ᱦᱚᱸ ᱡᱟᱹᱥᱛᱤ ᱦᱩᱭᱩᱜ ᱢᱟ᱾ ᱡᱮᱢᱚᱱ ᱤᱧ ᱟᱥᱟ ᱟᱠᱟᱫ ᱡᱮᱢᱚᱱ ᱢᱤᱫᱴᱤᱡ ᱟᱵᱚᱣᱟᱜ ᱯᱷᱮᱢᱤᱞᱤ ᱨᱮ ᱚᱠᱟ ᱦᱤᱞᱳᱜ 1 ᱞᱚᱠᱠᱷᱚ ᱥᱟᱵᱥᱠᱨᱟᱭᱵᱟᱨ ᱠᱚ ᱦᱤᱡᱩᱜᱼᱟ, ᱞᱚᱠᱠᱷᱚ ᱥᱟᱵᱥᱠᱨᱟᱭᱵᱟᱨ ᱠᱚ ᱦᱩᱭᱮᱱ ᱠᱷᱟᱱ ᱵᱷᱟᱹᱵᱤᱭᱟᱹᱧ ᱛᱮᱦᱮᱧ ᱵᱟᱝᱟ ᱤᱧᱟᱹᱜ ᱦᱚᱸ ᱢᱤᱫᱴᱤᱡ ᱛᱤᱧ, ᱤᱧᱟᱹᱜ ᱩᱫᱽᱫᱮᱥᱥᱚ ᱦᱚᱸ ᱛᱤᱧ ᱛᱮᱦᱮᱧ ᱥᱚᱯᱷᱚᱞᱮᱱᱟ ᱢᱮᱱᱛᱮ᱾ ᱡᱟᱦᱟᱸ ᱞᱟᱹᱜᱤᱫ ᱤᱧ ᱵᱷᱤᱰᱤᱭᱳᱧ ᱵᱮᱱᱟᱣᱮᱫ ᱛᱟᱦᱮᱱᱚᱜ, ᱡᱟᱦᱟᱸ ᱟᱵᱚ ᱡᱟᱹᱛᱤ ᱞᱟᱹᱜᱤᱫ, ᱥᱟᱶᱛᱟ ᱞᱟᱹᱜᱤᱫ, ᱫᱷᱚᱨᱚᱢ ᱞᱟᱹᱜᱤᱫ, ᱟᱵᱚᱨᱮᱱ ᱦᱚᱲ ᱠᱚ ᱞᱟᱹᱜᱤᱫ ᱡᱟᱦᱟᱸ ᱵᱷᱤᱰᱤᱭᱳᱧ ᱵᱮᱱᱟᱣ, ᱚᱱᱟ ᱵᱷᱤᱰᱤᱭᱳ ᱛᱤᱧ ᱤᱧᱟᱹᱜ ᱢᱟᱱᱮ ᱚᱱᱟ ᱢᱤᱥᱚᱱ ᱛᱤᱧ ᱤᱧᱟᱹᱜ ᱥᱚᱯᱷᱚᱞᱮᱱᱟ᱾ ᱟᱨ ᱤᱱᱟᱹ ᱦᱤᱞᱳᱜ ᱫᱚ ᱤᱧ ᱦᱚᱸ ᱟᱯᱮ ᱠᱚ ᱥᱟᱢᱱᱟ ᱛᱮ ᱟᱨᱦᱚᱸᱧ ᱦᱤᱡᱩᱜ ᱥᱮᱴᱮᱨᱚᱜ ᱜᱤᱭᱟᱹᱧ, ᱟᱨ ᱟᱯᱮ ᱠᱚ ᱛᱩᱞᱩᱡ ᱛᱮ ᱤᱧ ᱦᱚᱸᱧ ᱛᱟᱲᱟᱢ ᱜᱤᱭᱟᱹᱧ᱾ ᱟᱯᱮ ᱠᱚ ᱟᱨ ᱡᱚᱛᱚ ᱦᱚᱲ ᱢᱤᱫ ᱛᱮᱜᱮ ᱵᱚᱱ ᱛᱟᱲᱟᱢᱟ ᱢᱮᱱᱛᱮ ᱩᱱ ᱡᱚᱦᱚᱜ ᱢᱤᱫᱴᱤᱡ ᱰᱟᱦᱟᱨ ᱵᱚᱱ ᱥᱮᱸᱫᱽᱨᱟᱭᱟ, ᱱᱟᱯᱟᱭ ᱰᱟᱦᱟᱨ ᱵᱚᱱ ᱥᱮᱸᱫᱽᱨᱟᱭ ᱛᱮ ᱱᱟᱯᱟᱭ ᱦᱚᱨ ᱰᱟᱦᱟᱨ ᱛᱮᱵᱚᱱ ᱥᱮᱱᱚᱜ ᱟᱵᱚᱱ᱾ ᱡᱮᱢᱚᱱ ᱟᱨᱦᱚᱸ ᱥᱟᱶᱛᱮ ᱟᱨᱦᱚᱸ ᱟᱯᱮ ᱴᱷᱮᱱ ᱢᱩᱪᱟᱹᱫ ᱟᱨᱦᱚᱸᱧ ᱱᱮᱦᱚᱨᱚᱜ ᱜᱮᱭᱟ, ᱢᱟᱨᱟᱝ ᱵᱩᱨᱩ ᱡᱟᱦᱮᱨ ᱟᱭᱳ ᱛᱟᱵᱚᱱ ᱟᱵᱚᱨᱮᱱ ᱵᱚᱸᱜᱟ ᱵᱩᱨᱩ ᱠᱟᱱᱟ ᱠᱤᱱ᱾ ᱢᱟᱨᱟᱝ ᱵᱩᱨᱩ ᱡᱟᱦᱮᱨ ᱟᱭᱳ ᱠᱷᱚᱱ ᱢᱟᱨᱟᱝ ᱵᱚᱸᱜᱟ ᱵᱩᱨᱩ ᱜᱮ ᱵᱟᱹᱱᱩᱜ ᱟᱠᱟᱫ ᱠᱚᱣᱟ᱾ ᱢᱟᱨᱟᱝ ᱵᱩᱨᱩ ᱡᱟᱦᱮᱨ ᱟᱭᱳ ᱴᱷᱮᱱ ᱟᱨᱦᱚᱸᱧ ᱜᱚᱰ ᱡᱚᱦᱟᱨᱚᱜ ᱠᱟᱹᱱᱟᱹᱧ ᱢᱩᱪᱟᱹᱫ ᱨᱮ, ᱡᱮᱢᱚᱱ ᱱᱟᱭ ᱨᱮ ᱱᱟᱯᱟᱭ ᱨᱮᱜᱮ ᱵᱤᱱ ᱫᱚᱦᱚ ᱠᱟᱜ ᱨᱮᱵᱮ, ᱟᱵᱚ ᱥᱟᱞᱟᱜ ᱛᱮᱜᱮ ᱠᱤᱱ ᱛᱟᱦᱮᱸ ᱠᱚᱜ ᱥᱟᱶᱛᱮ ᱱᱟᱯᱟᱭ ᱦᱚᱨ ᱰᱟᱦᱟᱨ ᱛᱮᱠᱤᱱ ᱤᱭᱟᱹ ᱠᱟᱵᱚᱱ ᱥᱟᱶᱛᱮ ᱱᱟᱯᱟᱭ ᱦᱚᱨ ᱰᱟᱦᱟᱨ ᱩᱫᱩᱜ ᱟᱵᱚᱱ ᱥᱟᱶᱛᱮ ᱱᱟᱯᱟᱭ ᱦᱚᱨ ᱛᱮᱜᱮ ᱱᱟᱭ ᱱᱟᱯᱟᱭ ᱨᱮᱜᱮ ᱵᱟᱲᱮ ᱠᱤᱱ ᱫᱚᱦᱚ ᱠᱟᱵᱚᱱ ᱜᱮᱭᱟ ᱢᱮᱱᱛᱮ ᱤᱧᱟᱹᱜ ᱜᱚᱰ ᱡᱚᱦᱟᱨ᱾ ᱥᱟᱶᱛᱮ ᱠᱚ ᱥᱩᱠᱞᱟᱞ ᱵᱟᱹᱵᱩ ᱛᱟᱠᱚ ᱠᱚ ᱛᱟᱲᱟᱢ ᱟᱠᱟᱫ ᱠᱚ ᱫᱤᱞᱞᱤ ᱫᱚᱨᱵᱟᱨ ᱛᱮ, ᱩᱱᱠᱩ ᱴᱷᱮᱱ ᱟᱨᱦᱚᱸ ᱢᱟᱨᱟᱝ ᱵᱩᱨᱩ ᱡᱟᱦᱮᱨ ᱟᱭᱳ ᱴᱷᱮᱱ ᱜᱚᱰ ᱡᱚᱦᱟᱨᱚᱜ ᱠᱟᱱᱟ, ᱡᱮᱢᱚᱱ ᱢᱮᱬᱦᱮᱫ ᱛᱤ ᱢᱮᱬᱦᱮᱫ ᱡᱟᱸᱜᱟ ᱜᱮᱠᱤᱱ ᱢᱟᱱᱮ ᱟᱹᱜᱩ ᱥᱮᱴᱮᱨ ᱠᱚᱢᱟ ᱢᱮᱱᱛᱮ ᱟᱹᱠᱤᱱ ᱱᱮᱦᱚᱨ᱾ ᱢᱟ ᱛᱚᱵᱮ ᱥᱟᱶᱛᱮ ᱥᱟᱱᱟᱢ ᱠᱚ ᱢᱩᱪᱟᱹᱫ ᱨᱮ ᱤᱧᱟᱹᱜ ᱞᱟᱥᱟᱲᱦᱮᱫ ᱜᱚᱰ ᱡᱚᱦᱟᱨ ᱟᱨᱦᱚᱸ ᱵᱤᱫᱟᱹᱭᱤᱧ ᱤᱫᱤᱭᱮᱫᱼᱟ᱾ ᱢᱟ ᱛᱚᱵᱮ ᱟᱨᱦᱚᱸ ᱫᱚᱦᱲᱟ ᱱᱟᱜ ᱤᱧ ᱟᱹᱜᱩᱭᱟ ᱛᱟᱵᱚᱱᱟ ᱡᱚᱜᱽ ᱢᱟᱹᱡᱷᱤ ᱟᱨ ᱢᱟᱹᱡᱷᱤ ᱤᱫᱤ ᱠᱟᱛᱮ ᱵᱷᱤᱰᱤᱭᱳ, ᱚᱱᱟ ᱦᱚᱸᱯᱮ ᱧᱮᱞ ᱜᱮᱭᱟ, ᱚᱱᱟ ᱦᱚᱸ ᱯᱟᱞᱮᱱ ᱦᱟᱸᱜ ᱯᱮ ᱯᱚᱥᱚᱸᱫᱟᱜ ᱜᱮᱭᱟ ᱢᱮᱱᱛᱮ ᱟᱯᱮ ᱴᱷᱮᱱ ᱤᱧᱟᱹᱜ ᱱᱮᱦᱚᱨ᱾ ᱢᱟ ᱛᱚᱵᱮ ᱠᱷᱟᱱ ᱵᱤᱫᱟᱹᱭ᱾